ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱵᱩᱨᱩ ᱪᱮᱛᱟᱱ ᱥᱩᱜᱤ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱱᱤᱛ ᱫᱚ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱞᱟᱭᱤᱵᱷ ᱯᱷᱳᱱ ᱤᱱ ᱟᱠᱷᱲᱟ᱾ ᱱᱚᱣᱟ ᱟᱠᱷᱲᱟ ᱨᱮ ᱥᱮᱴᱮᱨᱮ ᱛᱟᱦᱮᱱᱟ ᱥᱤᱵᱟᱱᱤ ᱥᱚᱨᱮᱱ᱾ ᱥᱟᱛᱟᱢ ᱫᱚ ᱮᱛᱚᱦᱚᱵ ᱛᱤᱠᱤᱪᱷᱟ᱾ ᱟᱨ ᱥᱤᱸᱜᱟᱹᱲ 5:30 ᱵᱟᱡᱟᱜ ᱚᱠᱛᱚ ᱟᱸᱡᱚᱢᱚᱜᱼᱟ ᱜᱟᱭᱟᱱ ᱥᱚᱱᱮᱜᱚᱲ ᱥᱤᱠᱲᱤ᱾ ᱚᱞ ᱟᱠᱟᱫᱟᱭ ᱡᱚᱫᱩᱱᱟᱛᱷ ᱢᱩᱨᱢᱩ, ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾ ᱟᱨ ᱟᱸᱡᱚᱢᱚᱜᱼᱟ ᱱᱤᱞᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱮ ᱥᱮᱨᱮᱧᱟ ᱠᱟᱹᱱᱩᱨᱟᱢ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱮᱛᱚᱦᱚᱵ ᱪᱤᱠᱤᱪᱷᱟ ᱵᱟᱵᱚᱫ ᱛᱮ ᱛᱷᱩᱛᱤ, ᱛᱷᱩᱛᱤᱭᱟᱭ ᱯᱩᱡᱟᱨᱟᱱᱤ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱵᱷᱟᱨᱚᱛ ᱫᱤᱥᱚᱢ ᱨᱮᱱ 15 ᱟᱹᱱᱤᱡ ᱥᱚᱦᱚᱫ ᱫᱤᱥᱚᱢ ᱜᱚᱢᱠᱮ ᱞᱮᱠᱟᱛᱮ ᱢᱟᱱᱚᱛᱟᱱ ᱥᱤ ᱯᱤ ᱨᱟᱫᱷᱟᱠᱨᱤᱥᱱᱚᱱ ᱛᱮᱦᱮᱧ ᱠᱤᱨᱤᱭᱟᱹᱭ ᱟᱛᱟᱝ ᱠᱮᱫᱟ᱾ ᱫᱤᱥᱚᱢ ᱜᱚᱢᱠᱮᱭᱟᱜ ᱫᱟᱨᱟᱦᱟᱨᱟ ᱪᱟᱛᱚᱢ ᱵᱟᱠᱷᱳᱞ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱩᱱᱤ ᱠᱤᱨᱤᱭᱟᱹᱭ ᱟᱛᱟᱝ ᱦᱚᱪᱚ ᱠᱮᱫᱮᱭᱟ᱾ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱢᱟᱨᱮᱱ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱢᱟᱨᱮᱱ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱠᱮᱱᱫᱨᱤᱭᱚ ᱢᱚᱱᱛᱨᱤ ᱚᱢᱤᱛ ᱥᱟᱦ, ᱨᱟᱡᱽᱱᱟᱛᱷ ᱥᱤᱝ, ᱡᱮ ᱯᱤ ᱱᱟᱰᱰᱟ, ᱯᱤᱡᱩᱥ ᱜᱳᱭᱮᱞ, ᱱᱤᱛᱤᱱ ᱜᱚᱰᱠᱚᱨᱤ ᱥᱟᱶᱛᱮ ᱟᱨᱦᱚᱸ ᱟᱭᱢᱟ ᱡᱚᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱤᱸᱜᱟᱹᱲ ᱥᱮᱫ ᱛᱮ ᱱᱟᱣᱟ ᱫᱤᱞᱞᱤ ᱨᱮ 18ᱛᱚᱢᱚ ᱪᱮᱛᱟᱱ ᱨᱮ ᱥᱟᱯᱲᱟᱣ ᱟᱱᱛᱚᱨᱡᱟᱛᱤᱠ ᱦᱮᱞᱢᱮᱞ ᱨᱮᱭ ᱥᱮᱞᱮᱫᱚᱜᱼᱟ᱾ ᱯᱟᱱᱰᱩᱞᱤᱯᱤ ᱰᱤᱡᱤᱴᱟᱭᱡᱮᱥᱚᱱ, ᱥᱚᱝᱨᱚᱠᱠᱷᱚᱱ ᱟᱨ ᱡᱚᱱᱚᱥᱟᱫᱷᱟᱨᱚᱱᱟᱜ ᱥᱟᱨᱵᱤᱠ ᱚᱝᱥᱚᱜᱨᱚᱦᱚᱱ ᱨᱮᱭᱟᱜ ᱢᱤᱫᱴᱟᱝ ᱰᱤᱡᱤᱴᱟᱞ ᱯᱞᱟᱴᱯᱷᱚᱨᱢ 18ᱛᱚᱢᱚ ᱯᱳᱨᱴᱟᱞ ᱨᱮᱱᱟᱜ ᱮ ᱩᱰᱷᱟᱹᱣ ᱥᱟᱹᱜᱩᱱᱟ᱾ ᱱᱚᱣᱟ ᱫᱤᱥᱟᱹᱛᱮ ᱥᱟᱯᱲᱟᱣ ᱡᱚᱢᱮᱞᱟᱭ ᱨᱮ ᱵᱷᱟᱥᱚᱱ ᱮᱢᱚᱜ ᱨᱮᱱᱟᱜ ᱠᱟᱛᱷᱟ ᱛᱟᱭ᱾ ᱫᱟᱨᱟᱠᱟᱱ 17 ᱢᱟᱹᱦᱤᱛ ᱯᱚᱱᱚᱛ ᱛᱮ ᱦᱤᱡᱩᱜ ᱠᱟᱱᱟ ᱵᱟᱪᱷᱚᱱ ᱠᱚᱢᱤᱥᱚᱱ ᱨᱮᱱ ᱥᱤᱱᱤᱭᱚᱨ ᱰᱮᱯᱩᱴᱤ ᱵᱟᱪᱷᱚᱱ ᱠᱚᱢᱤᱥᱚᱱᱟᱨ ᱜᱮᱱᱮᱥ ᱵᱷᱟᱨᱚᱛᱤ᱾ 18 ᱟᱨ 19 ᱢᱟᱹᱦᱤᱛ ᱨᱮ ᱩᱱᱤ ᱫᱚ ᱵᱷᱤᱰᱤᱭᱳ ᱠᱚᱱᱯᱷᱟᱨᱮᱱᱥ ᱛᱟᱞᱟᱛᱮ ᱡᱷᱚᱛᱚᱢ ᱡᱮᱞᱟ ᱨᱮᱱ ᱵᱟᱪᱷᱱᱟᱣᱱᱤ ᱚᱯᱷᱤᱥᱟᱨ ᱠᱚ ᱥᱟᱶᱛᱮ ᱫᱩᱲᱩᱵ ᱧᱟᱯᱟᱢᱟ᱾ SIR ᱱᱤᱭᱟᱹ ᱱᱤᱭᱟᱹ ᱚᱠᱛᱮ ᱩᱱᱠᱩ ᱛᱤᱱᱟᱹᱜ ᱜᱟᱱ ᱥᱟᱹᱛ ᱥᱟᱯᱲᱟᱣ ᱨᱮ ᱦᱮᱱᱟᱜ ᱠᱚᱣᱟ, ᱚᱱᱟ ᱱᱤᱭᱟᱹ ᱜᱮ ᱜᱟᱞᱢᱟᱨᱟᱣᱟ ᱢᱮᱱᱛᱮ ᱠᱚᱢᱤᱥᱚᱱᱟᱜ ᱠᱷᱚᱵᱚᱨ ᱨᱮ ᱵᱟᱰᱟᱭ ᱟᱠᱟᱱᱟ᱾ ᱵᱤᱨᱵᱷᱩᱢ ᱨᱮᱭᱟᱜ ᱱᱚᱞᱦᱟᱴᱤ ᱨᱮ ᱫᱷᱤᱨᱤ ᱠᱷᱟᱫᱟᱱ ᱨᱮ ᱫᱷᱚᱥ ᱛᱮ ᱠᱚᱢ ᱠᱟᱛᱮ ᱢᱚᱬᱮ ᱡᱚᱱᱟ ᱠᱷᱟᱫᱟᱱ ᱠᱟᱹᱢᱤᱭᱟᱹ ᱠᱚ ᱜᱚᱡ ᱟᱠᱟᱱᱟ, ᱟᱨᱦᱚᱸ ᱵᱮᱥ ᱠᱚᱭᱮᱠ ᱡᱚᱱᱟ ᱟᱹᱰᱤ ᱡᱳᱨ ᱠᱚ ᱡᱚᱠᱷᱚᱢ ᱟᱠᱟᱱᱟ᱾ ᱩᱱᱠᱩ ᱫᱚ ᱨᱟᱢᱯᱩᱨ ᱦᱟᱴ ᱢᱮᱰᱤᱠᱮᱞ ᱠᱚᱞᱮᱡᱽ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱠᱷᱚᱱ ᱫᱟᱨᱟᱠᱟᱱ 15 ᱢᱟᱹᱦᱤᱛ ᱫᱷᱟᱹᱵᱤᱡ ᱛᱮ ᱢᱤᱡᱳᱨᱟᱢ, ᱢᱚᱱᱤᱯᱩᱨ, ᱟᱥᱟᱢ, ᱯᱚᱥᱪᱤᱢ ᱵᱚᱝᱜᱚ ᱟᱨ ᱵᱤᱦᱟᱨ ᱯᱚᱱᱚᱛ ᱮ ᱥᱟᱸᱜᱷᱟᱨᱟ᱾ ᱢᱤᱡᱳᱨᱟᱢ ᱥᱟᱸᱜᱷᱟᱨ ᱚᱠᱛᱮ 9000 ᱠᱟᱨᱳᱲ ᱴᱟᱠᱟ ᱵᱮᱥᱤ ᱜᱚᱱᱚᱝ ᱟᱱᱟᱝ ᱟᱭᱢᱟ ᱩᱛᱱᱟᱹᱣ ᱟᱱᱟᱜ ᱯᱟᱱᱛᱷᱟ ᱨᱮᱭᱟᱜ ᱵᱩᱱᱤᱭᱟᱹᱫ ᱫᱷᱤᱨᱤ ᱵᱤᱫ ᱥᱟᱹᱜᱩᱱ ᱟᱨ ᱮ ᱩᱰᱷᱟᱹᱣ ᱥᱟᱹᱜᱩᱱᱟ ᱢᱮᱱᱛᱮ ᱵᱟᱰᱟᱭ ᱟᱠᱟᱱᱟ᱾ ᱯᱩᱨᱚ ᱱᱤᱭᱳᱜᱽ ᱫᱩᱨᱱᱤᱛᱤ ᱢᱟᱢᱞᱟ ᱨᱮ ᱥᱤᱨᱟᱹ ᱵᱟᱯ ᱟᱠᱟᱱᱮ ᱚᱭᱚᱱᱥᱤᱞ ᱥᱩᱯᱨᱤᱢ ᱠᱳᱨᱴ ᱠᱷᱚᱱ ᱟᱡᱟᱜ ᱡᱟᱹᱢᱤᱱ ᱨᱮᱱᱟᱜ ᱟᱵᱮᱫᱚᱱ ᱮ ᱛᱩᱞᱟᱹᱣ ᱦᱟᱛᱟᱣ ᱠᱮᱫ ᱛᱟᱭᱟ᱾ ᱥᱤᱠᱠᱷᱚᱠ ᱱᱤᱭᱳᱜᱽ ᱫᱩᱨᱱᱤᱛᱤ ᱨᱮᱭᱟᱜ ᱛᱚᱫᱚᱱᱛᱚ ᱚᱠᱛᱮ ᱱᱚᱣᱟ ᱨᱮᱱᱟᱜ ᱫᱩᱨᱱᱤᱛᱤ ᱨᱮᱭᱟᱜ ᱵᱤᱥᱚᱭ ᱥᱟᱢᱟᱝ ᱨᱮ ᱦᱮᱡ ᱟᱠᱟᱱᱟ᱾ ᱤᱱᱟᱹ ᱛᱟᱭᱚᱢ ᱯᱩᱭᱞᱩ ᱨᱮ ᱤᱰᱤ, ᱛᱟᱭᱚᱢ ᱛᱮ ᱥᱤᱵᱤᱟᱭ ᱩᱱᱤ ᱠᱚ ᱜᱨᱮᱯᱛᱟᱨ ᱠᱮᱫᱮᱭᱟ᱾ ᱤᱰᱤ ᱢᱟᱢᱞᱟ ᱨᱮ ᱞᱟᱦᱟᱛᱮ ᱡᱟᱹᱢᱤᱱ ᱮ ᱧᱟᱢ ᱞᱮᱫ ᱨᱮᱦᱚᱸ ᱥᱤᱵᱤᱟᱭ ᱢᱟᱢᱞᱟ ᱨᱮ ᱱᱤᱛ ᱦᱚᱸ ᱡᱟᱹᱢᱤᱱ ᱵᱟᱝ ᱮ ᱧᱟᱢ ᱟᱠᱟᱫᱟ᱾ ᱥᱩᱯᱨᱤᱢ ᱠᱳᱨᱴ 3 ᱪᱟᱸᱫᱚ ᱵᱷᱤᱛᱤᱨ ᱨᱮ ᱛᱚᱫᱚᱱᱛᱚ ᱢᱩᱪᱟᱹᱫ ᱠᱟᱜ ᱨᱮᱱᱟᱜ ᱦᱩᱠᱩᱢ ᱥᱤᱵᱤᱟᱭ ᱮ ᱮᱢᱟ ᱟᱠᱟᱣᱟᱫᱮᱭᱟ᱾ ᱵᱟᱨᱥᱤᱧ ᱜᱟᱞᱢᱟᱨᱟᱣ ᱛᱟᱭᱚᱢ ᱦᱚᱸ ᱱᱮᱯᱟᱞ ᱨᱮ ᱵᱷᱤᱛᱟᱹᱨ ᱵᱟᱴᱮᱨ ᱥᱚᱨᱠᱟᱨᱟᱜ ᱯᱨᱚᱫᱷᱟᱱ ᱢᱚᱱᱛᱨᱤ ᱱᱤᱨᱵᱟᱪᱚᱱ ᱠᱚᱨᱟᱣ ᱨᱮ ᱫᱤᱥᱚᱢ ᱜᱚᱢᱠᱮ ᱨᱟᱢᱪᱚᱸᱫᱽᱨᱚ ᱯᱳᱣᱫᱮᱞ ᱟᱨ ᱚᱱᱟ ᱫᱤᱥᱚᱢ ᱨᱮᱱ ᱥᱮᱱᱟ ᱯᱨᱚᱫᱷᱟᱱ ᱟᱥᱤᱠ ᱨᱟᱡᱽ ᱥᱤᱜᱰᱮᱞ ᱥᱟᱶᱛᱮ ᱡᱮᱱ ᱡᱤ ᱨᱮᱱ ᱢᱟᱲᱛᱮ ᱫᱚᱞᱟᱜ ᱜᱟᱞᱢᱟᱨᱟᱣ ᱨᱮ ᱡᱟᱦᱟᱱ ᱤᱛᱤᱵᱟᱪᱚᱠ ᱯᱷᱚᱞ ᱵᱟᱝ ᱢᱤᱞᱟᱹᱣ ᱟᱠᱟᱱᱟ᱾ ᱦᱚᱞᱟ ᱧᱤᱫᱟᱹ ᱫᱤᱥᱚᱢ ᱜᱚᱢᱠᱮ ᱟᱨ ᱚᱫᱽᱫᱷᱚᱠᱠᱷᱚ ᱫᱮᱵᱽᱨᱟᱡᱽ ᱜᱷᱤᱢᱲᱮ ᱛᱟᱹᱠᱤᱱ ᱦᱚᱸᱠᱤᱱ ᱜᱟᱞᱢᱟᱨᱟᱣ ᱟᱠᱟᱱᱟ᱾ ᱥᱚᱝᱵᱤᱫᱷᱟᱱ ᱥᱟᱶ ᱟᱣᱛᱟ ᱨᱮ ᱛᱟᱦᱮᱸ ᱠᱟᱛᱮ ᱱᱚᱣᱟ ᱟᱱᱟᱴ ᱨᱮᱭᱟᱜ ᱥᱚᱞᱦᱮ ᱥᱩᱛᱩᱨ ᱯᱤᱪᱷᱟᱹ ᱩᱰᱩᱠ ᱪᱮᱛᱟᱱ ᱨᱮ ᱡᱳᱨ ᱠᱤᱱ ᱮᱢ ᱟᱠᱟᱫᱟ᱾ ᱱᱚᱛᱮ ᱠᱟᱴᱷᱢᱟᱱᱰᱩ, ᱞᱚᱞᱤᱛᱯᱩᱨ ᱟᱨ ᱵᱷᱚᱠᱛᱚᱯᱩᱨ ᱨᱮ ᱜᱟᱯᱟ ᱥᱤᱸᱜᱟᱹᱲ ᱫᱷᱟᱹᱵᱤᱡ ᱛᱮ ᱵᱟᱫᱷᱚᱠ ᱥᱮ ᱱᱤᱥᱮᱫᱷᱟᱜᱽᱜᱟ ᱨᱮᱭᱟᱜ ᱢᱮᱭᱟᱫ ᱵᱟᱲᱦᱟᱣ ᱫᱚᱦᱚ ᱟᱠᱟᱱᱟ᱾ ᱞᱟᱹᱭ ᱛᱚᱨᱟ ᱞᱮᱠ ᱠᱟᱱᱟ, ᱡᱮᱱ ᱡᱤ ᱦᱟᱜ ᱵᱤᱠᱠᱷᱳᱵᱷ ᱟᱨ ᱚᱥᱟᱱᱛᱤ ᱜᱷᱚᱴᱚᱱ ᱨᱮ ᱜᱚᱡ ᱦᱚᱲᱟᱜ ᱞᱮᱠᱷᱟ ᱵᱟᱹᱲᱛᱤ ᱠᱟᱛᱮ ᱦᱩᱭ ᱟᱠᱟᱱᱟ 36᱾ ᱪᱷᱚᱛᱛᱤᱥᱜᱚᱲ ᱨᱮ ᱱᱤᱨᱟᱯᱚᱛᱛᱟ ᱵᱟᱦᱤᱱᱤ ᱥᱟᱶᱛᱮ ᱥᱮᱸᱜᱮᱞ ᱴᱩᱴᱤ ᱨᱮᱭᱟᱜ ᱞᱟᱹᱲᱦᱟᱹᱭ ᱨᱮ ᱵᱟᱨ ᱡᱚᱱᱟ ᱢᱟᱣᱵᱟᱫᱤ ᱠᱤᱱ ᱜᱚᱡ ᱟᱠᱟᱱᱟ᱾ ᱵᱚᱥᱛᱟᱨ ᱰᱤᱵᱤᱥᱚᱱ ᱵᱤᱡᱟᱯᱩᱨ ᱡᱮᱞᱟ ᱨᱮᱭᱟᱜ ᱫᱚᱠᱷᱤᱱ ᱯᱚᱥᱪᱤᱢ ᱨᱮ ᱫᱟᱱᱟᱝ ᱠᱷᱚᱵᱚᱨ ᱧᱟᱢ ᱠᱟᱛᱮ ᱱᱤᱨᱟᱯᱚᱛᱛᱟ ᱵᱟᱦᱤᱱᱤ ᱡᱟᱨᱯᱟ ᱠᱚ ᱮᱦᱚᱵ ᱠᱮᱫᱟ᱾ ᱥᱮᱛᱟᱜ ᱠᱷᱚᱱ ᱵᱟᱱᱟᱨ ᱯᱟᱦᱴᱟ ᱠᱷᱚᱱ ᱥᱮᱸᱜᱮᱞ ᱴᱩᱴᱤ ᱨᱮᱱᱟᱜ ᱞᱟᱹᱲᱦᱟᱹᱭ ᱦᱩᱭᱟ᱾ ᱛᱤᱠᱤᱱ ᱥᱮᱫ ᱛᱮ ᱵᱟᱨ ᱡᱚᱱᱟ ᱢᱟᱣᱵᱟᱫᱤᱭᱟᱜ ᱜᱚᱡ ᱢᱟᱹᱲᱤ ᱩᱫᱽᱫᱷᱟᱹᱨ ᱟᱠᱟᱱᱟ᱾ ᱩᱱᱠᱤᱱ ᱴᱷᱮᱱ ᱠᱷᱚᱱ ᱢᱤᱫᱴᱟᱝ ᱨᱟᱭᱯᱷᱮᱞ ᱟᱨ ᱵᱤᱥᱯᱷᱳᱨᱚᱠ ᱧᱟᱢ ᱟᱠᱟᱱᱟ᱾ ᱦᱚᱞᱟᱱᱚᱜ ᱜᱟᱨᱤᱭᱟᱵᱟᱱᱫ ᱡᱮᱞᱟ ᱢᱚᱭᱤᱱᱯᱩᱨ ᱮᱞᱟᱠᱟ ᱨᱮ ᱱᱤᱨᱟᱯᱚᱛᱛᱟ ᱵᱟᱦᱤᱱᱤ ᱥᱟᱶᱛᱮ ᱞᱟᱹᱲᱦᱟᱹᱭ ᱨᱮ 10 ᱡᱚᱱᱟ ᱢᱟᱣᱵᱟᱫᱤ ᱠᱚ ᱜᱚᱡ ᱟᱠᱟᱱᱟ ᱢᱮᱱᱛᱮ ᱵᱟᱰᱟᱭ ᱟᱠᱟᱱᱟ᱾ ᱢᱩᱨᱥᱤᱫᱟᱵᱟᱫᱽ ᱨᱮᱭᱟᱜ ᱱᱚᱣᱫᱟ ᱨᱮ ᱰᱮᱝᱜᱩ ᱯᱚᱨᱤᱥᱛᱷᱤᱛᱤ ᱵᱷᱟᱹᱵᱤᱛ ᱟᱠᱟᱨ ᱮ ᱥᱟᱵ ᱟᱠᱟᱫᱟ᱾ ᱱᱮ ᱦᱟᱹᱵᱤᱡ ᱛᱮ ᱮᱞᱟᱠᱟ ᱨᱮ 15 ᱡᱚᱱᱟ ᱠᱚ ᱞᱚᱦᱚᱡᱩᱨᱤ ᱟᱠᱟᱱᱟ᱾ ᱡᱮᱞᱟ ᱨᱮ ᱱᱮ ᱦᱟᱹᱵᱤᱡ ᱛᱮ ᱢᱳᱴ 1130 ᱡᱚᱱᱟ ᱠᱚ ᱞᱚᱦᱚᱡᱩᱨᱤ ᱟᱠᱟᱱᱟ ᱢᱮᱱᱛᱮ ᱡᱮᱞᱟ ᱦᱚᱲᱢᱚ ᱥᱟᱶᱟᱨ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ᱾ ᱩᱛᱛᱚᱨ ᱯᱨᱚᱫᱮᱥ ᱨᱮᱭᱟᱜ ᱞᱚᱠᱷᱱᱚ ᱠᱟᱠᱳᱨᱤ ᱮᱞᱟᱠᱟ ᱨᱮ ᱢᱤᱫᱴᱟᱝ ᱵᱟᱥ ᱜᱟᱹᱰᱤ ᱯᱟᱞᱴᱤᱭᱮᱱ ᱠᱷᱟᱱ ᱢᱚᱬᱮ ᱡᱚᱱᱟ ᱠᱚ ᱜᱚᱡ ᱟᱠᱟᱱᱟ ᱟᱨ 10 ᱡᱚᱱᱟ ᱠᱚ ᱡᱚᱠᱷᱚᱢ ᱟᱠᱟᱱᱟ᱾ ᱵᱟᱰᱟᱭ ᱟᱠᱟᱱᱟ, ᱦᱚᱨᱫᱟᱹᱭ ᱡᱮᱞᱟ ᱠᱷᱚᱱ ᱢᱤᱫᱴᱟᱝ ᱵᱟᱥ ᱜᱟᱹᱰᱤ ᱵᱨᱮᱠ ᱵᱟᱝ ᱥᱟᱢᱲᱟᱣ ᱛᱮ ᱢᱤᱫᱴᱟᱝ ᱫᱟᱜ ᱴᱮᱝᱠᱟᱨ ᱥᱟᱶᱛᱮ ᱛᱟᱯᱟᱠᱤᱡ ᱛᱟᱭᱚᱢ 20 ᱯᱷᱩᱴ ᱞᱟᱛᱟᱨ ᱠᱷᱟᱨᱟᱝ ᱨᱮ ᱧᱩᱨᱮᱱ ᱠᱷᱟᱱ ᱱᱚᱣᱟ ᱵᱮᱜᱷᱚᱴᱚᱱ ᱦᱩᱭ ᱟᱠᱟᱱᱟ᱾ ᱥᱤᱠᱤᱢ ᱨᱮ ᱦᱚᱞᱟ ᱧᱤᱫᱟᱹ ᱜᱤᱭᱟᱞᱥᱤᱝ ᱡᱮᱞᱟ ᱨᱮᱭᱟᱜ ᱨᱤᱢᱤᱠᱤ ᱟᱛᱳ ᱨᱮ ᱵᱷᱩᱢᱤ ᱫᱷᱚᱥ ᱛᱮ ᱯᱩᱱ ᱡᱚᱱᱟ ᱠᱚ ᱜᱚᱡ ᱟᱠᱟᱱᱟ, ᱯᱮ ᱦᱚᱲ ᱵᱟᱝ ᱠᱚ ᱧᱟᱢᱚᱜ ᱠᱟᱱᱟ ᱟᱨ ᱢᱤᱫ ᱦᱚᱲᱮ ᱡᱚᱠᱷᱚᱢ ᱟᱠᱟᱱᱟ ᱢᱮᱱᱛᱮ ᱥᱚᱨᱠᱟᱨᱤ ᱠᱷᱚᱵᱚᱨ ᱨᱮ ᱵᱟᱰᱟᱭ ᱟᱠᱟᱱᱟ᱾ ᱯᱩᱞᱤᱥ ᱟᱨ ᱩᱫᱽᱫᱷᱟᱹᱨᱠᱟᱹᱨᱤ ᱫᱚᱞ ᱟᱠᱚᱣᱟᱜ ᱠᱟᱹᱢᱤ ᱨᱮᱠᱚ ᱪᱷᱩᱴᱟᱹᱣ ᱟᱠᱟᱱᱟ᱾ ᱯᱟᱨᱚᱢᱮᱱ ᱠᱚᱭᱮᱠ ᱫᱤᱱ ᱞᱮᱛᱟᱲ ᱥᱮᱨᱢᱟ ᱡᱟᱹᱲᱤ ᱛᱮᱜᱮ ᱱᱚᱣᱟ ᱵᱤᱯᱚᱨᱡᱚᱭ ᱢᱮᱱᱛᱮ ᱯᱩᱞᱤᱥ ᱠᱚ ᱢᱚᱱᱮᱭᱮᱫ ᱠᱟᱱᱟ᱾ ᱦᱤᱢᱟᱞᱚᱭ ᱡᱚᱯᱚᱲ ᱮᱞᱟᱠᱟ ᱨᱮ ᱜᱷᱩᱨᱱᱟ ᱵᱚᱨᱛᱚᱨ, ᱱᱤᱢᱱᱚ ᱪᱟᱯ ᱚᱠᱠᱷᱚ ᱨᱮᱠᱷᱟ ᱟᱨ ᱢᱳᱣᱥᱩᱢᱤ ᱚᱠᱠᱷᱚ ᱨᱮᱠᱷᱟ ᱨᱮᱱᱟᱜ ᱚᱨᱥᱚᱝ ᱛᱮ ᱩᱛᱛᱚᱨ ᱵᱚᱝᱜᱚ ᱨᱮ ᱵᱟᱨᱥᱤᱧ ᱦᱟᱸᱰᱮ ᱱᱟᱰᱮ ᱡᱷᱚᱢᱚᱨ ᱡᱟᱹᱲᱤ ᱦᱩᱭ ᱫᱟᱲᱮᱭᱟᱜᱼᱟ, ᱡᱷᱤᱲᱤᱠ ᱡᱷᱤᱯᱤᱨ ᱡᱟᱹᱲᱤ ᱦᱩᱭ ᱫᱟᱲᱮᱭᱟᱜᱼᱟ ᱫᱚᱠᱠᱷᱤᱱ ᱵᱚᱝᱜᱚ ᱨᱮᱭᱟᱜ ᱯᱨᱟᱭ ᱡᱷᱚᱛᱚᱢ ᱡᱮᱞᱟ ᱨᱮᱜᱮ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨᱟᱜ ᱯᱟᱦᱴᱟ ᱠᱷᱚᱱ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱨᱚᱵᱤᱱᱫᱨᱚᱱᱟᱛᱷ ᱦᱟᱸᱥᱫᱟ ᱟᱜ ᱦᱮᱲᱦᱮᱫ ᱥᱮᱨᱮᱧ᱾ ᱛᱟᱨᱮ ᱛᱟᱱᱟ ᱱᱟ ᱛᱟᱨᱱᱟ, ᱛᱟᱨᱮ ᱛᱟᱱᱟ ᱱᱟ ᱡᱮ ᱭᱚ, ᱛᱟᱨᱮ ᱛᱟᱱᱟ ᱱᱟ ᱱᱟ ᱡᱮ, ᱛᱟᱨᱮ ᱛᱟᱱᱟ ᱱᱟ ᱱᱟ ᱡᱮ᱾ ᱛᱟᱨᱮ ᱛᱟᱱᱟ ᱱᱟ ᱛᱟᱨᱱᱟ᱾ ᱛᱟᱨᱮ ᱛᱟᱱᱟ ᱱᱟ ᱡᱮ ᱭᱚ᱾ ᱛᱟᱨᱮ ᱛᱟᱱᱟ ᱱᱟ ᱱᱟ ᱡᱮ᱾ ᱛᱟᱨᱮ ᱛᱟᱱᱟ ᱱᱟ ᱱᱟ ᱡᱮ᱾ ᱛᱟᱨᱮ ᱛᱟᱱᱟ ᱱᱟ ᱛᱟᱨᱱᱟ᱾ ᱛᱟᱨᱮ ᱛᱟᱱᱟ ᱱᱟ ᱡᱮ ᱭᱚ᱾ ᱛᱟᱨᱮ ᱛᱟᱱᱟ ᱱᱟ ᱱᱟ ᱡᱮ᱾ ᱛᱟᱨᱮ ᱛᱟᱱᱟ ᱱᱟ ᱱᱟ ᱡᱮ᱾ ᱛᱟᱨᱮ ᱛᱟᱱᱟ ᱱᱟ ᱛᱟᱨᱱᱟ᱾ ᱵᱟᱵᱚᱛ ᱜᱟᱞᱢᱟᱨᱟᱣ ᱞᱟᱹᱜᱤᱫ ᱛᱮᱦᱮᱧ ᱫᱚ ᱫᱚᱥᱟᱨ ᱦᱟᱹᱴᱤᱧ ᱩᱪᱷᱟᱹᱱ ᱨᱮᱭᱟᱜ ᱱᱮᱰᱟ ᱢᱟᱦᱟ ᱠᱟᱱᱟ᱾ ᱟᱨ ᱫᱚᱥᱟᱨ ᱦᱟᱹᱴᱤᱧ ᱨᱮᱦᱚᱸ ᱱᱚᱰᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱥᱩᱨᱚᱛᱚᱱ ᱢᱟᱱᱰᱤ ᱜᱚᱢᱠᱮ᱾ ᱢᱟᱱᱰᱤ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱫᱮ ᱡᱚᱦᱟᱨ᱾ ᱢᱟ, ᱤᱧ ᱯᱟᱦᱴᱟ ᱠᱷᱚᱱᱟᱜ ᱦᱚᱸ ᱟᱨᱚ ᱡᱚᱦᱟᱨ᱾ ᱥᱩᱨᱚᱛᱚᱱ ᱢᱟᱱᱰᱤ ᱜᱚᱢᱠᱮ, ᱱᱮᱛᱟᱨ ᱡᱟᱦᱟᱸ ᱠᱟᱛᱷᱟ ᱨᱟᱠᱟᱵᱚᱜ ᱠᱟᱱᱟ, ᱱᱚᱝᱠᱟ ᱠᱚ ᱞᱟᱹᱭᱮᱫ ᱠᱟᱱᱟ ᱡᱮ ᱪᱚᱰᱚᱨ ᱠᱟᱹᱢᱤ ᱨᱮᱦᱚᱸ ᱦᱟᱺᱰᱤ ᱵᱚᱱᱫᱚ ᱨᱮᱱᱟᱜ ᱠᱟᱛᱷᱟ ᱟᱸᱡᱚᱢᱚᱜ ᱠᱟᱱᱟ, ᱡᱮ ᱦᱟᱺᱰᱤ ᱵᱚᱫᱚᱞ ᱛᱮ ᱡᱟᱦᱟᱸ ᱥᱟᱹᱜᱩᱱ ᱫᱟᱜ ᱵᱮᱵᱚᱦᱟᱨ ᱨᱮᱱᱟᱜ ᱠᱟᱛᱷᱟ ᱠᱚ ᱞᱟᱹᱭᱮᱫ ᱠᱟᱱᱟ᱾ ᱟᱫᱚ ᱱᱚᱣᱟ ᱵᱟᱵᱚᱛ ᱛᱮ ᱟᱢᱟᱜ ᱦᱩᱫᱤᱥ ᱫᱚ ᱚᱠᱟ ᱞᱮᱠᱟ? ᱟᱫᱚ ᱱᱚᱣᱟ ᱫᱚ ᱡᱟᱦᱟᱸ ᱫᱚ ᱫᱟᱜ ᱦᱚᱸ ᱪᱚᱰᱚᱨ ᱟᱠᱚ, ᱟᱫᱚ ᱫᱟᱜ ᱫᱚ ᱡᱷᱚᱛᱚ ᱨᱮᱫᱚ ᱪᱚᱰᱚᱨ ᱵᱟᱝ ᱜᱟᱱᱚᱜᱼᱟ᱾ ᱪᱷᱟᱹᱴᱭᱟᱹᱨ ᱨᱮ ᱪᱚᱰᱚᱨᱚᱜᱼᱟ ᱟᱨ ᱵᱷᱟᱸᱰᱟᱱ ᱚᱠᱛᱚ, ᱚᱱᱟ ᱡᱚᱠᱷᱚᱱ ᱢᱟᱹᱱᱢᱤ ᱡᱚᱠᱷᱚᱱ ᱠᱚ ᱵᱚᱸᱜᱟ ᱛᱟᱞᱟᱜ ᱟᱠᱚ, ᱚᱱᱮ ᱩᱱ ᱚᱠᱛᱚ ᱥᱚᱢᱚᱭ ᱚᱱᱟ ᱪᱚᱰᱚᱨ ᱜᱟᱱᱚᱜᱼᱟ ᱫᱟᱜ ᱫᱚ᱾ ᱢᱟᱱᱮ ᱪᱮᱫᱟᱜ ᱩᱱ ᱜᱟᱱᱚᱜᱼᱟ ᱫᱟᱜ ᱪᱚᱰᱚᱨ ᱫᱚ? ᱟᱫᱚ ᱦᱚᱭᱛᱚ ᱢᱤᱫᱴᱟᱝ ᱢᱟᱹᱱᱢᱤ ᱡᱚᱠᱷᱚᱱ ᱚᱱᱟ ᱡᱟᱱᱟᱢ ᱮᱱᱟᱭ, ᱡᱟᱱᱟᱢ ᱠᱟᱛᱮ ᱩᱱ ᱥᱚᱢᱚᱭ ᱫᱚ ᱴᱟᱴᱠᱟ ᱚᱠᱟᱨᱮ ᱧᱟᱢᱟᱭ ᱦᱟᱺᱰᱤ? ᱛᱟᱦᱞᱮ ᱫᱮᱱ, ᱤᱧ ᱯᱳᱭᱞᱳ ᱱᱤᱛᱚᱜ ᱫᱚ ᱱᱚᱣᱟ ᱫᱟᱜ ᱛᱮᱜᱮ ᱟᱢ ᱫᱚᱧ ᱢᱟᱱᱚᱛᱮᱫ ᱢᱮᱭᱟ, ᱤᱧ ᱫᱚ ᱡᱚᱠᱷᱚᱱ ᱠᱩᱲᱟᱹᱜ ᱛᱤᱧᱟ, ᱩᱱ ᱥᱚᱢᱚᱭ ᱟᱢᱤᱧ ᱮᱢᱟᱢᱟ᱾ ᱱᱚᱝᱠᱟ ᱠᱟᱛᱮ ᱠᱟᱹᱢᱤ ᱠᱚ ᱯᱟᱨᱚᱢ ᱟᱹᱜᱩ ᱞᱮᱫ ᱛᱟᱦᱮᱸᱫ ᱠᱟᱱᱟ᱾ ᱟᱫᱚ ᱦᱟᱱᱮ ᱨᱚᱲ ᱫᱚᱦᱚ ᱟᱠᱟᱫ ᱫᱚᱭ, ᱤᱧ ᱫᱚ ᱛᱟᱭᱱᱚᱢ ᱛᱤᱧ ᱮᱢᱟᱢᱟ᱾ ᱟᱫᱚ ᱚᱱᱟ ᱞᱮᱠᱟᱛᱮ ᱚᱱᱟ ᱛᱟᱭᱱᱚᱢ ᱛᱮ ᱚᱱᱟ ᱦᱟᱺᱰᱤ ᱫᱚᱠᱚ ᱪᱚᱰᱚᱨᱟᱠᱚ᱾ ᱦᱟᱺᱰᱤ ᱵᱮᱜᱚᱨ ᱟᱵᱚ ᱥᱟᱶᱛᱟ ᱨᱮ ᱚᱱᱠᱟᱱ ᱡᱟᱦᱟᱱ ᱵᱚᱸᱜᱟ ᱵᱩᱨᱩ ᱠᱷᱚᱱ ᱮᱦᱚᱵ ᱠᱟᱛᱮ ᱡᱟᱦᱟᱱ ᱪᱚᱰᱚᱨ ᱨᱮᱱᱟᱜ ᱠᱟᱹᱢᱤ ᱠᱚᱫᱚ ᱵᱟᱝᱜᱮ ᱜᱟᱱᱚᱜᱼᱟ ᱢᱮᱱᱛᱮ ᱟᱢᱮᱢ ᱢᱚᱱᱮᱭᱮᱫᱟ? ᱦᱮᱸ, ᱦᱮᱸ, ᱡᱟᱦᱟᱸ ᱪᱚᱰᱚᱨ ᱨᱮᱱᱟᱜ ᱫᱚ ᱦᱟᱺᱰᱤ ᱫᱚ ᱪᱚᱰᱚᱨ ᱜᱮ ᱦᱩᱭᱩᱜᱼᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱜᱚᱢᱠᱮ, ᱱᱤᱛᱚᱜ ᱱᱚᱰᱮ ᱞᱟᱹᱭ ᱟᱵᱚᱱ ᱢᱮ, ᱮᱠᱮᱱ ᱥᱟᱱᱛᱟᱲ ᱠᱚᱣᱟᱜ ᱯᱟᱛᱟ ᱨᱮᱜᱮ ᱦᱟᱺᱰᱤ ᱯᱟᱹᱣᱨᱟᱹ ᱨᱮᱱᱟᱜ ᱵᱮᱵᱚᱦᱟᱨ ᱥᱮ ᱪᱚᱞ ᱢᱮᱱᱟᱜ ᱟᱠᱟᱫᱟ᱾ ᱟᱫᱚ ᱱᱚᱣᱟ ᱨᱮᱱᱟᱜ ᱠᱟᱨᱚᱱ ᱫᱚ ᱪᱮᱫ ᱠᱟᱱᱟ? ᱟᱫᱚ ᱱᱚᱣᱟ ᱨᱮᱱᱟᱜ ᱠᱟᱨᱚᱱ ᱫᱚ ᱚᱱᱮ ᱱᱤᱛᱚᱜ ᱫᱚ ᱡᱷᱚᱛᱚ ᱜᱷᱟᱨᱚᱸᱡᱽ ᱛᱚ ᱱᱟᱜ ᱠᱷᱟᱱ ᱵᱟᱝ ᱥᱚᱢᱟᱱᱟ᱾ ᱟᱫᱚ ᱚᱱᱟ ᱞᱮᱠᱟᱛᱮ ᱦᱟᱺᱰᱤ ᱟᱨ ᱯᱟᱹᱣᱨᱟᱹ ᱠᱚ ᱫᱚᱦᱚᱭᱮᱫ ᱛᱮ ᱟᱫᱚ ᱚᱱᱮ ᱦᱟᱴ ᱯᱟᱛᱟ ᱨᱮᱠᱚ ᱠᱤᱨᱤᱧ ᱟᱹᱠᱷᱨᱤᱧ ᱮᱫᱟ ᱠᱚ᱾ ᱟᱫᱚ ᱚᱱᱟᱛᱮ ᱜᱷᱟᱨᱚᱸᱡᱽ ᱠᱚ ᱪᱟᱞᱟᱜ ᱛᱟᱠᱚᱣᱟ᱾ ᱫᱚᱢᱮ ᱵᱟᱝ ᱨᱮᱦᱚᱸ ᱳᱭ ᱟᱠᱚᱣᱟᱜ ᱢᱟᱱᱮ ᱚᱲᱟᱜ ᱥᱚᱝᱥᱟᱨ ᱨᱮ ᱞᱟᱹᱜᱤᱫ, ᱜᱷᱟᱨᱚᱸᱡᱽ ᱨᱮ ᱞᱟᱹᱜᱤᱫ ᱛᱮ ᱦᱚᱭᱛᱳ ᱩᱛᱩ ᱠᱤᱨᱤᱧ, ᱵᱩᱞᱩᱝ ᱠᱤᱨᱤᱧ, ᱥᱩᱱᱩᱢ ᱠᱤᱨᱤᱧ, ᱦᱚᱸᱜᱼᱚ ᱱᱟ ᱠᱚ᱾ ᱢᱮᱱᱠᱷᱟᱱ ᱜᱷᱟᱨᱚᱸᱡᱽ ᱪᱟᱞᱟᱣ ᱞᱟᱹᱜᱤᱫ ᱛᱚ ᱟᱨᱦᱚᱸ ᱮᱴᱟᱜ ᱮᱴᱟᱜ ᱯᱟᱱᱛᱷᱟ ᱠᱚ ᱢᱮᱱᱟᱜ ᱟᱠᱟᱫᱟ᱾ ᱱᱤᱛᱚᱜ ᱥᱚᱨᱠᱟᱨ ᱯᱟᱦᱴᱟ ᱠᱷᱚᱱ ᱦᱚᱸ ᱟᱹᱰᱤ ᱜᱚᱴᱟᱝ ᱯᱟᱱᱛᱷᱟ ᱠᱚ ᱮᱦᱚᱵ ᱟᱠᱟᱫᱟ᱾ ᱛᱚ ᱚᱱᱛᱮ ᱵᱟᱝ ᱢᱚᱰᱷᱟ ᱠᱟᱛᱮ ᱱᱚᱝᱠᱟᱱᱟᱜ ᱪᱮᱫᱟᱜ ᱵᱚᱱ ᱵᱟᱪᱷᱟᱣ ᱮᱫᱟ ᱡᱟᱦᱟᱸ ᱛᱮ ᱟᱞᱜᱟ ᱛᱮ ᱯᱩᱭᱥᱟᱹ ᱧᱟᱢᱚᱜᱼᱟ? ᱟᱨ ᱯᱩᱭᱥᱟᱹ ᱧᱟᱢ ᱜᱮ ᱛᱚ ᱢᱟᱨᱟᱝ ᱠᱟᱛᱷᱟ ᱫᱚ ᱵᱟᱝ ᱠᱟᱱᱟ᱾ ᱱᱚᱣᱟᱛᱮ ᱥᱟᱶᱛᱟ ᱨᱮᱱᱟᱜ ᱢᱤᱫᱴᱟᱝ ᱵᱩᱜᱤ ᱵᱟᱹᱲᱤᱡ ᱯᱟᱦᱴᱟ ᱦᱚᱸᱛᱚ ᱥᱟᱱᱟᱢ ᱠᱚ ᱫᱤᱥᱟᱹ ᱫᱚᱦᱚᱭ ᱞᱮᱠ ᱠᱟᱱᱟ᱾ ᱟᱫᱚ ᱱᱚᱰᱮ ᱱᱟᱜ ᱠᱷᱟᱱ ᱚᱱᱟ ᱡᱟᱦᱟᱸ ᱫᱚ ᱠᱤᱨᱤᱧ ᱟᱹᱠᱷᱨᱤᱧ, ᱦᱟᱺᱰᱤ ᱯᱟᱹᱣᱨᱟᱹ ᱨᱮᱱᱟᱜ ᱠᱤᱨᱤᱧ ᱟᱹᱠᱷᱨᱤᱧ᱾ ᱟᱫᱚ ᱟᱵᱚ ᱥᱟᱱᱛᱟᱲ ᱠᱚᱣᱟᱜ ᱫᱚ ᱱᱚᱣᱟ ᱠᱤᱨᱤᱧ ᱟᱹᱠᱷᱨᱤᱧ ᱤᱫᱤ ᱠᱟᱛᱮᱫ ᱫᱚ ᱩᱱᱟᱹᱜ ᱜᱟᱱ ᱡᱟᱦᱟᱸ ᱫᱚ ᱥᱟᱦᱟᱣ ᱞᱟᱦᱟᱣ, ᱢᱟᱱᱮ ᱡᱟᱦᱟᱸ ᱫᱷᱳᱨᱡᱚ, ᱟᱫᱚ ᱚᱱᱮ ᱚᱱᱟ ᱵᱟᱹᱱᱩᱜ ᱟᱠᱟᱫ ᱛᱟᱵᱚᱱᱟ᱾ ᱟᱫᱚ ᱦᱟᱺᱰᱤ ᱯᱟᱹᱣᱨᱟᱹ ᱟᱹᱠᱷᱨᱤᱧ ᱞᱮᱠᱷᱟᱱ ᱫᱚ ᱚᱱᱟ ᱫᱚ ᱡᱚᱠᱷᱚᱱ ᱱᱤᱛᱚᱜ ᱠᱷᱟᱱ ᱱᱤᱛᱚᱜ ᱜᱮ ᱚᱱᱟ ᱫᱚ ᱠᱤᱨᱤᱧ ᱟᱹᱠᱷᱨᱤᱧ ᱜᱟᱱᱚᱜᱼᱟ᱾ ᱟᱨ ᱡᱟᱦᱟᱱᱟᱜ ᱤᱧ ᱡᱩᱫᱤᱧ ᱵᱟᱹᱱᱤᱡᱽ ᱵᱮᱯᱟᱨᱟ, ᱠᱤᱨᱤᱧ ᱟᱹᱠᱷᱨᱤᱧᱟᱹᱧ᱾ ᱚᱱᱟ ᱫᱚ ᱦᱟᱯᱮ ᱦᱚᱲᱟᱜ ᱛᱤᱨᱮ ᱪᱟᱵᱟᱜᱼᱟ, ᱛᱚᱵᱮ ᱛᱚ ᱱᱟᱜ ᱠᱷᱟᱱᱮ ᱦᱟᱛᱟᱣᱟᱭ᱾ ᱟᱨ ᱦᱟᱱᱟ ᱦᱟᱺᱰᱤ ᱯᱟᱹᱣᱨᱟᱹ ᱠᱤᱨᱤᱧ ᱟᱹᱠᱷᱨᱤᱧ ᱫᱚ ᱚᱱᱟ ᱫᱚ ᱫᱷᱳᱨᱡᱚ ᱵᱟᱝ ᱞᱟᱜᱟᱜ ᱠᱟᱱᱟ, ᱚᱱᱟ ᱫᱚ ᱥᱟᱶ ᱥᱟᱶ ᱤᱫᱤ ᱛᱚᱨᱟ ᱜᱮ ᱠᱚ ᱧᱩᱭᱮᱫ ᱠᱟᱱᱟ ᱠᱚ, ᱟᱹᱠᱷᱨᱤᱧ ᱪᱟᱵᱟᱜ ᱠᱟᱱ ᱛᱟᱭᱟ᱾ ᱛᱟᱦᱞᱮ ᱯᱚᱨᱚᱵᱽ ᱯᱤᱦᱟᱹ ᱠᱚᱨᱮ ᱯᱚᱨᱚᱵᱽ ᱦᱚᱸ ᱧᱮᱞ ᱦᱩᱭᱱᱟ, ᱟᱨ ᱱᱚᱛᱮ ᱢᱤᱫᱴᱟᱝ ᱟᱹᱠᱷᱨᱤᱧ ᱦᱚᱸ, ᱦᱮᱸ, ᱠᱟᱹᱣᱰᱤ ᱨᱳᱡᱽᱜᱟᱨ ᱨᱮᱱᱟᱜ ᱢᱤᱫᱴᱟᱝ ᱦᱩᱭᱱᱟ᱾ ᱟᱫᱚ ᱱᱚᱜᱼᱚᱭ ᱡᱮ ᱯᱟᱛᱟ ᱯᱚᱨᱚᱵᱽ ᱠᱚᱨᱮ ᱡᱟᱹᱥᱛᱤ ᱵᱮᱵᱟᱹᱲᱤᱡ ᱱᱚᱣᱟ ᱠᱚ ᱵᱮᱵᱚᱦᱟᱨᱚᱜ ᱠᱟᱱᱟ, ᱛᱟᱦᱞᱮ ᱵᱟᱹᱲᱛᱤ ᱠᱟᱱᱟ ᱞᱟᱹᱭ ᱜᱟᱱᱚᱜᱼᱟ᱾ ᱟᱫᱚ ᱱᱤᱭᱟᱹ ᱫᱚ ᱛᱤᱱᱟᱹᱜ ᱜᱚᱨᱚᱵᱟᱜ ᱥᱮ ᱞᱟᱡᱟᱣᱟᱱᱟᱜ ᱠᱟᱛᱷᱟ ᱠᱟᱱᱟ? ᱟᱫᱚ ᱱᱚᱣᱟ ᱫᱚ ᱤᱧ ᱫᱚ ᱜᱚᱨᱚᱵᱟᱱᱟᱜ ᱠᱟᱛᱷᱟ ᱫᱚ ᱤᱧ ᱫᱚ ᱵᱟᱹᱧ ᱞᱟᱹᱭᱟ, ᱡᱮ ᱦᱟᱺᱰᱤ ᱯᱟᱹᱣᱨᱟᱹ ᱟᱹᱠᱷᱨᱤᱧ ᱠᱟᱛᱮᱫ ᱜᱮ ᱤᱧᱟᱹᱜ ᱜᱷᱟᱨᱚᱸᱡᱽ ᱤᱧ ᱪᱟᱞᱟᱣ ᱛᱤᱧᱟᱹ, ᱱᱚᱝᱠᱟᱱᱟᱜ ᱫᱚ ᱵᱟᱝ ᱠᱟᱱᱟ ᱛᱚ᱾ ᱚᱱᱮ ᱛᱚᱧ ᱞᱟᱹᱭ ᱠᱮᱫᱟ ᱡᱮ ᱟᱭᱢᱟ ᱞᱮᱠᱟᱱᱟᱜ ᱵᱟᱹᱱᱤᱡᱽ ᱵᱮᱯᱟᱨ ᱢᱮᱱᱟᱜ ᱠᱟᱫᱟ, ᱯᱟᱱᱛᱷᱟ ᱢᱮᱱᱟᱜ ᱠᱟᱫᱟ᱾ ᱟᱫᱚ ᱚᱱᱟ ᱛᱮ ᱱᱚᱣᱟ ᱫᱚ ᱜᱚᱨᱚᱵᱽ ᱨᱮᱱᱟᱜ ᱠᱟᱛᱷᱟ ᱫᱚ ᱵᱟᱝ ᱠᱟᱱᱟ᱾ ᱟᱫᱚ ᱚᱱᱟ ᱫᱚ ᱩᱱᱠᱩ ᱮᱴᱟᱜ ᱡᱟᱹᱛᱤ ᱴᱷᱮᱱ ᱠᱷᱚᱱᱟᱜ ᱫᱚ ᱚᱱᱟ ᱫᱚ ᱞᱟᱹᱭ ᱞᱮᱠᱟ ᱛᱮᱫᱚ ᱮᱠᱵᱟᱨᱮ ᱞᱟᱡᱟᱣ ᱯᱟᱲᱟ ᱨᱮᱱᱟᱜ ᱤᱭᱟᱹ ᱠᱟᱱ ᱜᱮᱭᱟ᱾ ᱟᱫᱚ ᱱᱚᱣᱟ ᱚᱠᱟ ᱞᱮᱠᱟᱱᱟᱜ ᱵᱚᱱᱚᱫᱚᱞ ᱟᱹᱜᱩ ᱜᱟᱱᱚᱜᱼᱟ? ᱱᱚᱣᱟ ᱨᱮᱱᱟᱜ ᱵᱚᱱᱚᱫᱚᱞ ᱟᱹᱜᱩ ᱜᱟᱱᱚᱜᱼᱟ ᱱᱚᱝᱠᱟ ᱞᱮᱠᱟᱛᱮ, ᱚᱱᱟ ᱫᱚ ᱡᱟᱦᱟᱸᱭ ᱜᱚᱜᱚ ᱦᱚᱲ ᱜᱷᱟᱨᱚᱸᱡᱽ ᱨᱮ ᱦᱟᱴ ᱨᱮ ᱯᱟᱛᱟ ᱨᱮ ᱦᱟᱺᱰᱤ ᱥᱮ ᱯᱟᱹᱣᱨᱟᱹ ᱟᱹᱠᱷᱨᱤᱧᱮ ᱤᱫᱤᱭᱮᱫ ᱫᱚᱭ, ᱟᱫᱚ ᱚᱱᱟ ᱵᱟᱝ ᱠᱟᱛᱮᱫ ᱡᱩᱫᱤ ᱩᱱᱤ ᱵᱟᱵᱟ ᱦᱚᱲ ᱜᱮ ᱡᱩᱫᱤ ᱞᱟᱹᱭᱟᱭ, ᱩᱱᱤ ᱚᱲᱟᱜ ᱨᱮᱱ ᱡᱟᱦᱟᱸᱭ ᱫᱚ ᱠᱷᱟᱢ ᱠᱷᱩᱱᱴᱤ ᱢᱮᱱᱟᱭ ᱠᱟᱫᱮᱭᱟ, ᱩᱱᱤ ᱜᱮ ᱡᱩᱫᱤ ᱞᱟᱹᱭᱟᱭ, "ᱵᱟᱝ ᱜᱚ, ᱱᱚᱣᱟ ᱠᱚᱫᱚ ᱵᱟᱹᱲᱤᱡ ᱡᱤᱱᱤᱥ ᱠᱟᱱᱟ, ᱵᱮᱠᱟᱨ ᱪᱮᱫ ᱞᱟᱹᱜᱤᱫ ᱚᱱᱟ ᱦᱚᱲ ᱥᱟᱢᱟᱝ ᱨᱮᱢ ᱠᱤᱨᱤᱧ ᱟᱹᱠᱷᱨᱤᱧᱟ, ᱥᱮ ᱤᱧ ᱠᱚ ᱴᱷᱟᱹᱣᱠᱟᱹᱧᱟ ᱠᱚ, ᱥᱮ ᱚᱢᱩᱜᱮᱨ ᱱᱚᱝᱠᱟ ᱦᱟᱺᱰᱤ ᱯᱟᱹᱣᱨᱟᱹᱭ ᱟᱹᱠᱷᱨᱤᱧᱮᱫ ᱠᱟᱱᱟᱭ, ᱛᱟᱦᱞᱮ ᱚᱱᱟ ᱫᱚ ᱤᱧᱟᱹᱜ ᱦᱚᱸᱛᱚ ᱢᱤᱫᱴᱟᱝ ᱞᱟᱡᱟᱣ ᱨᱮᱱᱟᱜ ᱠᱟᱛᱷᱟ ᱠᱟᱱ ᱛᱤᱧᱟᱹ᱾" ᱚᱲᱟᱜ ᱨᱮᱱ ᱠᱷᱟᱢ ᱠᱷᱩᱱᱴᱤ ᱜᱮ ᱚᱱᱟ ᱫᱚ ᱢᱟᱱᱟ ᱵᱟᱪᱚᱠ ᱨᱮᱱ ᱦᱚᱲ ᱠᱟᱱᱟ᱾ ᱱᱚᱣᱟ ᱫᱚ ᱧᱮᱞ ᱟᱠᱟᱱᱟ ᱡᱮ ᱡᱟᱦᱟᱸ ᱯᱟᱛᱟ ᱯᱚᱨᱚᱵᱽ ᱯᱤᱦᱟᱹ ᱠᱚᱨᱮ ᱦᱟᱺᱰᱤ ᱯᱟᱹᱣᱨᱟᱹ ᱠᱤᱨᱤᱧ ᱟᱹᱠᱷᱨᱤᱧᱚᱜ ᱠᱟᱱᱟ, ᱡᱟᱹᱥᱛᱤ ᱠᱟᱭ ᱨᱮᱜᱮ ᱧᱮᱞ ᱟᱠᱟᱱᱟ ᱡᱮ ᱟᱭᱳ ᱦᱚᱲ ᱠᱚᱣᱟᱜ ᱱᱚᱣᱟ ᱨᱮ ᱥᱮᱱᱮᱞᱮᱫ ᱡᱟᱹᱥᱛᱤ ᱧᱮᱞᱚᱜᱚᱜ ᱠᱟᱱᱟ᱾ ᱩᱱᱠᱩ ᱜᱮ ᱱᱚᱣᱟ ᱯᱟᱦᱴᱟ ᱠᱚ ᱠᱤᱨᱤᱧ ᱟᱹᱠᱷᱨᱤᱧ ᱨᱮᱠᱚ ᱵᱚᱲᱦᱮ ᱠᱟᱱᱟ᱾ ᱛᱚ ᱱᱚᱣᱟ ᱦᱚᱸᱛᱚ ᱵᱟᱹᱲᱤᱡᱟᱜ ᱠᱟᱱ ᱜᱮ᱾ ᱦᱮᱸ, ᱱᱚᱣᱟ ᱵᱟᱹᱲᱤᱡᱟᱜ ᱠᱟᱱ ᱜᱮᱭᱟ᱾ ᱩᱱᱠᱩ ᱟᱫᱚ ᱟᱭᱳ ᱦᱚᱲ ᱠᱚᱫᱚ ᱪᱮᱫᱟᱜ ᱠᱚ ᱟᱹᱠᱷᱨᱤᱧ ᱠᱚ ᱤᱫᱤᱭᱮᱫᱟ ᱠᱚ? ᱟᱫᱚ ᱩᱱᱠᱩ ᱠᱚ ᱤᱫᱤ ᱞᱮᱠᱷᱟᱱ ᱩᱥᱟᱹᱨᱟ ᱥᱟᱺᱦᱤᱡ ᱠᱤᱨᱤᱧ ᱟᱹᱠᱷᱨᱤᱧ ᱦᱩᱭᱩᱜ ᱛᱟᱠᱚᱣᱟ᱾ ᱟᱨ ᱟᱵᱚ ᱠᱚᱲᱟ ᱦᱚᱯᱚᱱ ᱥᱮ ᱵᱟᱵᱟ ᱦᱚᱲ ᱡᱩᱫᱤ ᱵᱚᱱ ᱤᱫᱤᱭᱟᱵᱚᱱ, ᱚᱱᱠᱟ ᱞᱮᱠᱟ ᱫᱚ ᱟᱫᱚ ᱠᱤᱨᱤᱧ ᱟᱹᱠᱷᱨᱤᱧ ᱵᱟᱝ ᱦᱩᱭᱩᱜᱼᱟ᱾ ᱢᱟᱱᱮ ᱛᱟᱦᱞᱮ ᱩᱱᱠᱩ ᱡᱟᱦᱟᱸᱭ ᱫᱚ ᱱᱟᱦᱟᱜ ᱨᱮᱱ ᱩᱱᱠᱩ ᱡᱩᱣᱟᱹᱱ ᱠᱚ, ᱛᱟᱦᱞᱮ ᱩᱱᱠᱩ ᱡᱩᱣᱟᱹᱱ ᱠᱚ ᱵᱟᱠᱚ ᱞᱟᱦᱟ ᱫᱟᱲᱮᱭᱟᱜᱼᱟ᱾ ᱛᱟᱦᱞᱮ ᱦᱚᱸᱜᱼᱚ ᱱᱚᱝᱠᱟ ᱠᱟᱛᱮᱫ ᱦᱚᱸ ᱵᱚᱱᱫᱚ ᱜᱟᱱᱚᱜᱼᱟ᱾ ᱱᱚᱰᱮ ᱡᱟᱦᱟᱸ ᱴᱚᱴᱷᱟ ᱠᱚᱨᱮ ᱱᱚᱝᱠᱟ ᱯᱚᱨᱚᱵᱽ ᱯᱤᱦᱟᱹ ᱠᱚᱠᱚ ᱦᱩᱭᱩᱜ ᱠᱟᱱᱟ, ᱡᱟᱦᱟᱸᱭ ᱠᱚᱠᱚ ᱱᱚᱣᱟ ᱯᱚᱨᱚᱵᱽ ᱯᱤᱦᱟᱹ ᱠᱚᱠᱚ ᱠᱚᱨᱟᱣ ᱮᱫᱟ, ᱢᱮᱱᱫᱚ ᱠᱚᱢᱤᱴᱤ, ᱩᱱᱠᱩ ᱠᱚᱢᱤᱴᱤ ᱯᱟᱦᱴᱟ ᱠᱷᱚᱱ ᱦᱚᱸᱛᱚ ᱚᱱᱠᱟᱱᱟᱜ ᱟᱸᱜᱤᱵᱷᱟᱨ ᱢᱮᱱᱟᱜᱼᱟ ᱡᱮ ᱱᱚᱝᱠᱟᱱᱟᱜ ᱡᱟᱦᱟᱸ ᱟᱵᱚ ᱯᱚᱨᱚᱵᱽ ᱯᱤᱦᱟᱹ ᱠᱚ ᱦᱩᱭᱩᱜ ᱠᱟᱱᱟ, ᱡᱟᱦᱟᱸ ᱴᱷᱮᱱ ᱜᱮ ᱦᱩᱭᱩᱜ, ᱟᱫᱚ ᱚᱸᱰᱮ ᱚᱠᱟ ᱠᱚ ᱪᱚᱞ ᱢᱮᱱᱟᱜᱼᱟ, ᱚᱠᱟ ᱠᱚ ᱵᱟᱝ ᱪᱚᱞᱚᱜᱼᱟ, ᱱᱚᱣᱟ ᱦᱚᱸᱛᱚ ᱟᱠᱚᱣᱟᱜ ᱢᱤᱫᱴᱟᱝ ᱱᱤᱭᱚᱢ ᱠᱚᱠᱚ ᱫᱚᱦᱚ ᱫᱟᱲᱮᱭᱟᱜᱼᱟ ᱥᱮ ᱚᱠᱟ ᱞᱮᱠᱟ? ᱦᱮᱸ, ᱟᱫᱚ ᱚᱱᱮ ᱡᱟᱦᱟᱸ ᱫᱚ ᱢᱟᱱᱮ ᱯᱚᱨᱚᱵᱽ ᱴᱟᱺᱰᱤ ᱠᱚᱨᱮ, ᱟᱫᱚ ᱡᱚᱠᱷᱚᱱ ᱜᱮ ᱩᱱᱠᱩ ᱠᱚᱢᱤᱴᱤ ᱠᱚ, ᱢᱟᱱᱮ ᱜᱟᱶᱛᱟ ᱠᱚ, ᱜᱟᱶᱛᱟ ᱠᱚ ᱱᱤᱛᱚᱜ ᱫᱚᱠᱚ ᱩᱭᱦᱟᱹᱨ ᱵᱷᱟᱵᱽᱱᱟᱭᱮᱫᱟ, ᱛᱟᱦᱞᱮ ᱟᱵᱚ ᱢᱟ ᱯᱚᱨᱚᱵᱽ ᱵᱚᱱ ᱥᱟᱹᱦᱤ ᱡᱩᱦᱤ ᱠᱟᱱ, ᱛᱟᱦᱞᱮ ᱟᱵᱚ ᱢᱟ ᱯᱚᱭᱥᱟ ᱵᱚᱱ ᱮᱢᱮᱫ ᱠᱟᱱᱟ, ᱠᱟᱹᱣᱰᱤ ᱵᱚᱱ ᱮᱢᱮᱫ ᱠᱟᱱᱟ, ᱛᱟᱦᱞᱮ ᱟᱵᱚ ᱫᱚ ᱠᱟᱹᱣᱰᱤ ᱦᱚᱸ ᱛᱟᱦᱞᱮ ᱟᱹᱜᱩᱭ ᱦᱩᱭᱩᱜ ᱛᱟᱵᱚᱱ ᱠᱷᱟᱱ, ᱛᱟᱦᱞᱮ ᱩᱱᱠᱩ ᱦᱟᱺᱰᱤ ᱯᱟᱹᱣᱨᱟᱹ ᱠᱤᱨᱤᱧ ᱟᱹᱠᱷᱨᱤᱧ ᱦᱚᱲ ᱦᱚᱸ ᱵᱚᱱ ᱦᱮᱡ ᱦᱚᱪᱚ ᱠᱚᱣᱟ᱾ ᱩᱱᱠᱩ ᱴᱷᱮᱱ ᱠᱷᱚᱱ ᱟᱵᱚ ᱠᱟᱹᱴᱤᱡ ᱵᱚᱱ ᱟᱹᱫᱟᱹᱭ ᱟᱹᱥᱩᱞ ᱡᱚᱱᱟᱜᱼᱟ᱾ ᱢᱮᱱᱠᱷᱟᱱ ᱩᱱᱠᱩᱣᱟᱜ ᱛᱚ ᱱᱚᱣᱟ ᱟᱸᱜᱤᱵᱷᱟᱨ ᱠᱟᱱᱟ ᱡᱮ ᱚᱱᱟᱨᱮ ᱚᱠᱟ ᱞᱮᱠᱟᱱᱟᱜ ᱵᱮᱵᱚᱥᱛᱷᱟ ᱠᱚ ᱛᱟᱦᱮᱱᱟ, ᱡᱟᱛᱮ ᱵᱩᱜᱤ ᱵᱟᱹᱲᱤᱡ ᱟᱞᱚ ᱦᱩᱭᱩᱜ ᱢᱟ, ᱦᱟᱱᱛᱮ ᱱᱟᱛᱮ ᱨᱮᱱ ᱦᱚᱲ ᱠᱚ ᱦᱤᱡᱩᱜ ᱢᱟ, ᱡᱟᱛᱮ ᱵᱮᱵᱟᱹᱲᱤᱡ ᱟᱞᱚ ᱠᱚ ᱞᱟᱹᱭ ᱢᱟ, ᱵᱮᱵᱟᱹᱲᱤᱡ ᱪᱤᱛᱟᱹᱨ ᱟᱞᱚ ᱠᱚ ᱧᱮᱞ ᱧᱟᱢᱟ, ᱱᱚᱣᱟ ᱟᱸᱜᱤᱵᱷᱟᱨ ᱦᱚᱸᱛᱚ ᱟᱠᱚᱣᱟᱜ ᱠᱟᱱᱟ᱾ ᱱᱚᱣᱟ ᱦᱚᱸᱛᱚ ᱟᱠᱚ ᱯᱟᱦᱴᱟ ᱥᱮᱫ ᱠᱷᱚᱱ ᱢᱤᱫᱴᱟᱝ ᱠᱟᱹᱢᱤ ᱦᱚᱨᱟ ᱫᱚ ᱦᱟᱛᱟᱣ ᱞᱮᱠ ᱠᱟᱱᱟ ᱡᱮ ᱱᱚᱣᱟ ᱠᱚ ᱚᱠᱟ ᱞᱮᱠᱟᱨᱮ ᱵᱚᱱᱫᱚ ᱜᱟᱱᱚᱜᱼᱟ ᱥᱮ ᱚᱠᱟ ᱞᱮᱠᱟᱨᱮ ᱱᱚᱣᱟ ᱨᱮᱱᱟᱜ ᱪᱚᱞ ᱡᱟᱹᱥᱛᱤ ᱵᱟᱝ ᱜᱟᱱᱚᱜᱼᱟ᱾ ᱫᱟᱲᱮᱭᱟᱜ ᱠᱷᱟᱱ ᱫᱚ ᱩᱱᱠᱩ ᱠᱚᱢᱤᱴᱤ ᱠᱚᱦᱚᱸ ᱠᱚ ᱫᱟᱲᱮᱭᱟᱜᱼᱟ, ᱵᱟ ᱡᱟᱦᱟᱸᱭ ᱠᱚᱠᱚ ᱠᱤᱨᱤᱧ ᱟᱹᱠᱷᱨᱤᱧ ᱠᱚ ᱪᱟᱞᱟᱜ ᱠᱟᱱᱟ, ᱩᱱᱠᱩ ᱚᱲᱟᱜ ᱦᱚᱲ ᱦᱚᱸ ᱱᱚᱣᱟ ᱯᱟᱦᱴᱟ ᱫᱚᱠᱚ ᱧᱮᱞ ᱫᱟᱲᱮᱭᱟᱜᱼᱟ ᱡᱮ ᱱᱚᱝᱠᱟᱱᱟᱜ ᱦᱟᱺᱰᱤ ᱯᱟᱹᱣᱨᱟᱹ ᱵᱮᱜᱚᱨ ᱦᱚᱸ ᱟᱨᱦᱚᱸ ᱡᱤᱣᱤ ᱠᱷᱟᱸᱰᱟᱣ ᱞᱟᱹᱜᱤᱫ ᱮᱴᱟᱜ ᱮᱴᱟᱜ ᱠᱟᱹᱢᱤ ᱠᱚ ᱢᱮᱱᱟᱜ ᱟᱠᱟᱫᱟ᱾ ᱚᱱᱟ ᱯᱟᱦᱴᱟ ᱥᱮᱫ ᱜᱮ ᱡᱟᱹᱥᱛᱤ ᱠᱚ ᱵᱚᱰᱦᱮ ᱞᱮᱠᱷᱟᱱ ᱯᱟᱥᱮᱡ ᱱᱟᱯᱟᱭᱚᱜᱼᱟ᱾ ᱦᱟᱯᱮᱱ ᱫᱤᱱ ᱨᱮᱱ ᱯᱚᱯᱚᱝᱲᱟ ᱠᱚᱴᱷᱮᱱ ᱦᱚᱸ ᱱᱚᱣᱟ ᱢᱤᱫᱴᱟᱝ ᱵᱩᱜᱤᱭᱟᱜ ᱪᱤᱛᱟᱹᱨ ᱜᱮᱵᱚᱱ ᱧᱮᱞ ᱧᱟᱢᱟ᱾ ᱧᱮᱞ ᱧᱟᱢᱚᱜᱼᱟ᱾ ᱜᱚᱢᱠᱮ, ᱱᱚᱰᱮ ᱞᱟᱹᱭ ᱟᱵᱚᱱ ᱢᱮ ᱡᱮ ᱚᱠᱟ ᱚᱠᱟ ᱠᱚᱨᱮ ᱚᱠᱟ ᱞᱮᱠᱟᱱᱟᱜ ᱵᱚᱱᱫᱮᱡ ᱠᱚ ᱦᱟᱛᱟᱣ ᱞᱮᱠᱷᱟᱱ ᱱᱚᱝᱠᱟᱱᱟᱜ ᱵᱮᱵᱟᱹᱲᱤᱡ ᱵᱮᱵᱚᱦᱟᱨ ᱫᱚ ᱠᱚᱢᱚᱜᱼᱟ? ᱟᱫᱚ ᱱᱤᱛᱚᱜ ᱟᱫᱚ ᱵᱮᱵᱟᱹᱲᱤᱡ ᱚᱱᱟ ᱡᱟᱦᱟᱸ ᱤᱭᱟᱹ ᱞᱟᱹᱜᱤᱫ ᱛᱮᱫᱚ ᱤᱧ ᱫᱚ ᱢᱤᱫᱴᱟᱝ ᱜᱤᱧ ᱩᱭᱦᱟᱹᱨᱟ᱾ ᱥᱮᱫᱟᱭ ᱡᱚᱠᱷᱚᱱ ᱱᱚᱣᱟ ᱟᱵᱚ ᱫᱷᱟᱹᱨᱛᱤ ᱤᱝᱨᱮᱡᱽ ᱠᱚᱣᱟᱜ ᱤᱭᱟᱹ ᱨᱮ ᱛᱟᱦᱮᱸ ᱠᱟᱱᱟ, ᱱᱚᱣᱟ ᱫᱚ ᱫᱟᱹᱭᱠᱟᱹ ᱞᱮᱠᱟᱛᱤᱧ ᱞᱟᱹᱭ ᱦᱚᱪᱚᱭᱮᱫᱟ, ᱡᱮ ᱤᱝᱨᱮᱡᱽ ᱠᱚᱣᱟᱜ ᱟᱢᱚᱞ ᱨᱮ ᱛᱟᱦᱮᱸ ᱠᱟᱱᱟ, ᱛᱤ ᱪᱩᱯᱩᱫ ᱨᱮ ᱛᱟᱦᱮᱸ ᱠᱟᱱᱟ, ᱛᱟᱦᱞᱮ ᱚᱱᱟ ᱞᱟᱲᱟ ᱫᱚᱜ ᱞᱟᱹᱜᱤᱫ ᱛᱮ ᱡᱮ ᱩᱱᱠᱩ ᱡᱮ ᱵᱤᱨᱥᱟᱹ ᱢᱩᱱᱰᱟ, ᱴᱤᱞᱠᱟ ᱢᱟᱹᱡᱷᱤ, ᱥᱤᱫᱩ ᱠᱟᱹᱱᱦᱩ, ᱪᱟᱸᱫᱽ ᱵᱷᱳᱭᱨᱳᱵ, ᱱᱩᱠᱩ ᱠᱚᱠᱚ ᱫᱚᱱ ᱠᱷᱟᱸᱡᱞᱚ ᱞᱮᱱ ᱛᱟᱦᱮᱸᱫ ᱫᱚ, ᱩᱱᱠᱩ ᱫᱚ ᱢᱤᱫᱴᱟᱝ ᱫᱷᱟᱹᱨᱛᱤ ᱜᱮᱠᱚ ᱩᱭᱦᱟᱹᱨ ᱞᱮᱫ ᱛᱟᱵᱚᱱᱟ᱾ ᱟᱫᱚ ᱱᱤᱛᱚᱜ ᱦᱚᱸ ᱱᱟᱦᱟᱜ ᱨᱮ ᱱᱚᱣᱟ ᱥᱚᱥᱱᱚᱜ ᱨᱮ ᱛᱤᱸᱜᱩ ᱠᱟᱛᱮ ᱡᱮ ᱱᱚᱝᱠᱟ ᱡᱟᱦᱟᱱᱟᱜ ᱵᱟᱹᱲᱤᱡ ᱧᱮᱞᱚᱜᱚᱜᱼᱟ, ᱟᱫᱚ ᱤᱧ ᱫᱩᱧ ᱞᱟᱹᱭᱟ ᱚᱱᱟ ᱞᱮᱠᱟᱛᱮ ᱡᱟᱦᱟᱸ ᱫᱚ ᱵᱟᱹᱲᱤᱡ ᱧᱮᱞᱚᱜᱚᱜ ᱠᱟᱱᱟ, ᱚᱱᱟ ᱞᱟᱹᱜᱤᱫ ᱛᱮᱫᱚ ᱚᱸᱰᱮ ᱫᱚᱱ ᱠᱷᱟᱸᱡᱞᱚᱜ ᱦᱩᱭᱩᱜᱼᱟ, ᱞᱟᱹᱭ ᱦᱩᱭᱩᱜᱼᱟ ᱡᱮ ᱱᱚᱣᱟ ᱫᱚ ᱵᱟᱹᱲᱤᱡᱚᱜ ᱠᱟᱱ ᱛᱟᱵᱚᱱᱟ, ᱱᱚᱣᱟᱴᱟᱜ ᱰᱟᱦᱟᱨ ᱛᱮᱫᱚ ᱛᱟᱲᱟᱢ ᱵᱟᱝ ᱜᱟᱱᱚᱜᱼᱟ, ᱱᱚᱣᱟᱴᱟᱜ ᱰᱟᱦᱟᱨ ᱛᱮ ᱛᱟᱲᱟᱢ ᱞᱮᱠᱷᱟᱱ ᱡᱟᱹᱱᱩᱢ ᱨᱟᱢᱯᱷᱟ ᱨᱮᱵᱚᱱ ᱵᱚᱞᱚᱱᱟ᱾ ᱦᱚᱸᱜᱼᱚ ᱱᱚᱝᱠᱟ ᱠᱟᱛᱮᱫ ᱡᱟᱦᱟᱸ ᱟᱸᱡᱚᱢᱚᱜ ᱠᱟᱱᱟ ᱞᱩᱛᱩᱨ ᱠᱚᱛᱮ, ᱚᱱᱟ ᱞᱩᱛᱩᱨ ᱠᱚᱛᱮᱱᱟᱜ ᱟᱸᱡᱚᱢ ᱛᱮᱱᱟᱜ ᱦᱚᱸ ᱵᱩᱜᱤᱭᱟᱜ ᱫᱚ ᱫᱚᱦᱚᱭ ᱦᱩᱭᱩᱜᱼᱟ, ᱵᱟᱹᱲᱤᱡᱟᱜ ᱫᱚ ᱚᱸᱰᱮ ᱫᱚ ᱚᱱᱟ ᱞᱩᱛᱩᱨ ᱛᱮ ᱟᱸᱡᱚᱢ ᱥᱟᱶ ᱛᱮᱜᱮ ᱡᱮ ᱩᱱᱤ ᱞᱟᱹᱭ ᱠᱮᱫᱟᱭ ᱚᱠᱟᱴᱟᱜ ᱵᱩᱜᱤᱭᱟ, ᱚᱠᱟᱴᱟᱜ ᱵᱟᱹᱲᱤᱡᱼᱟ, ᱡᱟᱦᱟᱸ ᱵᱟᱹᱲᱤᱡ ᱮ ᱞᱟᱹᱭ ᱠᱮᱫᱟ, ᱚᱱᱟ ᱫᱚ ᱵᱟᱹᱲᱤᱡᱟᱜ ᱦᱚᱸ ᱩᱱᱤ ᱦᱚᱸ ᱢᱮᱛᱟᱭ ᱦᱩᱭᱩᱜᱼᱟ ᱡᱮ, "ᱵᱟᱝ ᱵᱟᱵᱟ ᱥᱮ ᱟᱭᱳ, ᱱᱚᱣᱟᱴᱟᱜ ᱫᱚ ᱟᱢ ᱫᱚᱢ ᱵᱟᱹᱲᱤᱡ ᱥᱮᱫ ᱜᱮᱢ ᱞᱟᱹᱭ ᱤᱫᱤᱭᱮᱫᱟ, ᱢᱮᱱᱠᱷᱟᱱ ᱱᱚᱣᱟ ᱫᱚ ᱵᱟᱝ ᱜᱟᱱᱚᱜᱼᱟ᱾" ᱱᱚᱣᱟ ᱵᱟᱵᱚᱛ ᱛᱮ ᱛᱚ ᱚᱱᱠᱟ ᱡᱟᱦᱟᱸ ᱟᱵᱚ ᱟᱹᱛᱩ ᱫᱤᱥᱚᱢ ᱠᱚᱨᱮ ᱟᱹᱰᱤ ᱟᱭᱢᱟ ᱜᱟᱶᱛᱟ ᱠᱚ ᱢᱮᱱᱟᱜᱼᱟ, ᱥᱚᱝᱜᱚᱴᱷᱚᱱ ᱠᱚ ᱢᱮᱱᱟᱜᱼᱟ, ᱩᱱᱠᱩ ᱦᱚᱸ ᱛᱚ ᱱᱚᱣᱟ ᱵᱟᱵᱚᱛ ᱛᱮ ᱟᱛᱳ ᱠᱤ ᱟᱛᱳ ᱥᱮ ᱡᱟᱦᱟᱱ ᱠᱚᱨᱮ ᱱᱚᱝᱠᱟᱱᱟᱜ ᱯᱚᱨᱚᱵᱽ ᱠᱚ ᱦᱩᱭᱩᱜ ᱠᱟᱱᱟ, ᱱᱚᱣᱟ ᱠᱚ ᱵᱟᱵᱚᱛ ᱦᱚᱸ ᱛᱚ ᱪᱮᱸᱜᱷᱟᱣᱱᱟ ᱨᱮᱱᱟᱜ ᱢᱤᱫᱴᱟᱝ ᱠᱟᱹᱢᱤ ᱦᱚᱨᱟ ᱠᱚ ᱥᱟᱵ ᱫᱟᱲᱮᱭᱟᱜᱼᱟ, ᱥᱮ ᱚᱠᱟ ᱞᱮᱠᱟ? ᱦᱮᱸ, ᱥᱟᱵ ᱫᱟᱲᱮᱭᱟᱜᱼᱟ ᱠᱚ᱾ ᱟᱫᱚ ᱱᱤᱛᱚᱜ ᱫᱚ ᱟᱫᱚ ᱚᱱᱠᱟ ᱞᱮᱠᱟ ᱫᱚ ᱟᱫᱚ ᱩᱱᱠᱩ ᱫᱚ ᱚᱱᱟ ᱫᱚ ᱩᱭᱦᱟᱹᱨ ᱵᱷᱟᱵᱽᱱᱟ ᱵᱟᱝ ᱦᱤᱡᱩᱜ ᱠᱟᱱ ᱛᱟᱠᱚᱣᱟ ᱡᱮ ᱵᱟᱹᱲᱤᱡ ᱫᱟᱠᱚ, ᱡᱮ ᱱᱩᱠᱩ ᱢᱟᱱᱟ ᱵᱟᱪᱚᱠ ᱠᱚ ᱦᱩᱭᱩᱜᱼᱟ᱾ ᱦᱚᱭᱛᱚ ᱤᱱᱟᱹ ᱜᱷᱟᱹᱲᱤᱡ ᱮ ᱢᱟᱱᱟ ᱠᱮᱫᱮᱭᱟ, ᱠᱤᱱᱛᱩ ᱚᱱᱟ ᱫᱚ ᱟᱫᱚ ᱫᱤᱱᱟᱹᱢ ᱦᱤᱞᱳᱜ ᱫᱚ ᱟᱫᱚ ᱩᱱᱤ ᱫᱚ ᱟᱫᱚ ᱵᱟᱭ ᱢᱮᱱ ᱡᱷᱟᱜ ᱟᱭ ᱠᱟᱱᱟ ᱡᱮ ᱱᱚᱣᱟ ᱫᱚ ᱮᱠᱵᱟᱨᱮ ᱩᱭᱦᱟᱹᱨ ᱫᱚᱦᱚ ᱠᱟᱜ ᱢᱟᱵᱚᱱ ᱡᱮ ᱱᱚᱝᱠᱟᱱᱟᱜ ᱵᱟᱹᱲᱤᱡ ᱠᱟᱹᱢᱤ ᱨᱮᱫᱚ ᱵᱟᱵᱚᱱ ᱞᱟᱦᱟᱜ ᱢᱟ᱾ ᱱᱚᱰᱮ ᱞᱟᱹᱭ ᱟᱵᱚᱱ ᱢᱮ ᱜᱚᱢᱠᱮ, ᱡᱮ ᱥᱚᱨᱠᱟᱨ ᱟᱨ ᱥᱚᱢᱟᱡᱽ ᱨᱮᱱ ᱟᱹᱜᱩᱣᱟᱱ ᱠᱚᱣᱟᱜ ᱟᱨ ᱵᱟᱝᱠᱷᱟᱱ ᱢᱚᱬᱮ ᱦᱚᱲ ᱠᱚᱣᱟᱜ ᱟᱸᱜᱤᱵᱷᱟᱨ ᱦᱚᱸ ᱚᱠᱟ ᱞᱮᱠᱟ ᱦᱟᱛᱟᱣ ᱱᱚᱰᱮ ᱞᱮᱠ ᱠᱟᱱᱟ? ᱟᱵᱚ ᱥᱚᱢᱟᱡᱽ ᱨᱮ ᱟᱹᱜᱩᱣᱟᱹᱱᱫᱟᱨ ᱠᱚ ᱢᱮᱱᱟᱜ ᱠᱟᱜ ᱠᱚᱫᱚ, ᱟᱫᱚ ᱦᱟᱱᱮ ᱯᱟᱹᱦᱤᱞ ᱦᱟᱯᱲᱟᱢ ᱠᱷᱚᱱ ᱡᱮ ᱡᱟᱦᱟᱸᱭ ᱠᱚᱫᱚ ᱠᱚ ᱪᱟᱞᱟᱣ ᱟᱹᱜᱩ ᱞᱮᱫ ᱛᱟᱦᱮᱸᱫ ᱠᱟᱱᱟ ᱠᱚ, ᱟᱫᱚ ᱚᱱᱮ ᱵᱟᱠᱚ ᱞᱟᱹᱭᱟᱠᱚ ᱡᱮ ᱢᱟᱨᱮ ᱱᱟᱝᱞᱮ ᱱᱟᱣᱟ ᱱᱟᱝᱞᱮ ᱠᱟᱛᱷᱟ᱾ ᱟᱫᱚ ᱚᱱᱮ ᱩᱱ ᱚᱠᱛᱚ ᱦᱚᱭᱛᱚ ᱡᱟᱦᱟᱸᱭ ᱫᱚ ᱟᱹᱜᱩᱣᱟᱹᱱᱫᱟᱨ ᱠᱚ, ᱩᱱᱠᱩ ᱠᱚ ᱩᱢᱮᱨ ᱠᱚ ᱡᱟᱹᱥᱛᱤ ᱦᱩᱭ ᱞᱮᱱ ᱛᱟᱠᱚ ᱠᱷᱟᱱ ᱟᱫᱚ ᱵᱟᱠᱚ ᱜᱚᱜ ᱵᱷᱟᱹᱨᱭᱟᱹ ᱨᱮ ᱵᱟᱠᱚ ᱫᱚᱦᱚ ᱫᱟᱲᱮᱭᱟᱜᱼᱟ᱾ ᱟᱫᱚ ᱱᱟᱣᱟ ᱠᱚᱠᱚ ᱟᱹᱜᱩᱣᱟᱹᱱᱫᱟᱨ ᱠᱚ ᱛᱮᱭᱟᱨ ᱠᱚᱣᱟ ᱠᱚ᱾ ᱟᱫᱚ ᱚᱱᱮ ᱚᱱᱟ ᱡᱟᱦᱟᱸ ᱫᱚ ᱟᱹᱜᱩᱣᱟᱹᱱᱫᱟᱨ ᱠᱚ ᱛᱮᱭᱟᱨᱮᱫ ᱠᱚᱫᱚ ᱠᱚ, ᱟᱫᱚ ᱦᱟᱱᱠᱩ ᱞᱟᱦᱟ ᱨᱮᱱ ᱟᱹᱜᱩᱣᱟᱹᱱᱫᱟᱨ, ᱟᱫᱚ ᱩᱱᱠᱩ ᱴᱷᱮᱱ ᱫᱚ ᱟᱫᱚ ᱵᱤᱱᱛᱤ ᱵᱟᱠᱷᱮᱲ ᱫᱚᱠᱚ ᱞᱟᱹᱭ ᱫᱚᱠᱚ ᱦᱤᱲᱤᱧ ᱮᱫᱟ ᱠᱚ, ᱮᱛᱚᱢ ᱦᱚᱴᱚ ᱠᱟᱫᱟ ᱠᱚ᱾ ᱡᱮ ᱟᱵᱚᱣᱟᱜ ᱥᱚᱢᱟᱡᱽ ᱨᱮ ᱡᱟᱦᱟᱸ ᱞᱮᱠᱟ ᱟᱹᱱ ᱟᱹᱨᱤ ᱢᱮᱱᱟᱜ ᱟᱠᱟᱫ ᱛᱟᱵᱚᱱᱟ, ᱞᱟᱭᱼᱞᱟᱠᱪᱟᱨ ᱢᱮᱱᱟᱜ ᱟᱠᱟᱫ ᱛᱟᱵᱚᱱᱟ, ᱟᱵᱚ ᱫᱚ ᱚᱱᱠᱟ ᱞᱮᱠᱟ ᱜᱮᱵᱚᱱ ᱫᱚᱦᱚᱭᱟ᱾ ᱟᱨ ᱱᱚᱣᱟ ᱢᱮᱱ ᱠᱟᱛᱮᱫ ᱜᱮ ᱟᱯᱮ ᱛᱮᱦᱮᱧ ᱢᱟ ᱠᱤᱨᱭᱟᱹ ᱦᱟᱛᱟᱣ ᱦᱩᱭᱩᱜ ᱛᱟᱵᱚᱱ ᱢᱟ᱾ ᱱᱚᱣᱟ ᱥᱚᱢᱟᱡᱽ ᱨᱮ ᱟᱵᱚ ᱫᱚ ᱱᱚᱣᱟ ᱵᱟᱨᱦᱮ ᱫᱚ ᱵᱟᱵᱚᱱ ᱛᱟᱲᱟᱢ ᱠᱮᱭᱟ ᱥᱮ ᱚᱦᱚᱵᱚᱱ ᱠᱟᱹᱢᱤ ᱠᱮᱭᱟ᱾ ᱟᱫᱚ ᱦᱚᱸᱜᱼᱚ ᱱᱟ ᱠᱚ ᱵᱤᱱᱛᱤ ᱵᱟᱠᱷᱮᱲ ᱵᱟᱠᱚ ᱞᱟᱹᱭ ᱟᱹᱜᱩ ᱠᱟᱫᱟ᱾ ᱟᱫᱚ ᱵᱤᱱᱛᱤ ᱵᱟᱠᱷᱮᱲ ᱵᱟᱠᱚ ᱞᱟᱹᱭ ᱟᱹᱜᱩ ᱟᱠᱟᱫ ᱨᱮᱦᱚᱸ, ᱟᱫᱚ ᱱᱤᱛᱚᱜ ᱟᱫᱚ ᱤᱧᱤᱧ ᱞᱟᱹᱞᱟᱹᱭ ᱠᱟᱱᱟ, ᱡᱷᱚᱛᱚᱢ ᱴᱚᱴᱷᱟ ᱨᱮᱱ, ᱡᱷᱚᱛᱚᱢ ᱟᱛᱳ ᱨᱮᱱ ᱟᱹᱜᱩᱣᱟᱹᱱᱫᱟᱨ ᱠᱚ ᱡᱟᱦᱟᱸ ᱠᱚ ᱢᱮᱱᱟᱜ ᱠᱟᱜ ᱠᱚᱣᱟ, ᱟᱫᱚ ᱩᱱᱠᱩ ᱵᱟᱠᱚ ᱞᱟᱹᱭ ᱟᱠᱟᱫ ᱨᱮᱦᱚᱸ, ᱛᱮᱦᱮᱧ ᱯᱟᱹᱦᱤᱞ ᱦᱟᱯᱲᱟᱢ ᱠᱷᱚᱱᱟᱜ ᱡᱟᱦᱟᱸᱭ ᱫᱚ ᱠᱚ ᱫᱚᱦᱚ ᱟᱹᱜᱩ ᱞᱮᱫ ᱛᱟᱵᱚᱱᱟ, ᱟᱹᱱ ᱟᱹᱨᱤ ᱠᱚ, ᱞᱟᱭᱼᱞᱟᱠᱪᱟᱨ ᱠᱚ, ᱚᱱᱟ ᱠᱚᱜᱮ ᱵᱚᱱ ᱥᱟᱵ ᱫᱚᱦᱚᱭ ᱢᱟ᱾ ᱦᱮᱸ, ᱚᱱᱟ ᱠᱷᱚᱱᱟᱜ ᱫᱚ ᱮᱴᱟᱜ ᱥᱮᱫ ᱫᱚ ᱵᱟᱵᱚᱱ ᱢᱚᱸᱰᱷᱟᱜᱼᱟ᱾ ᱱᱚᱣᱟ ᱜᱮ ᱢᱮᱱ ᱛᱮᱱᱟᱜ ᱫᱚ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ, ᱥᱩᱨᱚᱛᱚᱱ ᱢᱟᱱᱰᱤ ᱜᱚᱢᱠᱮ᱾ ᱜᱚᱢᱠᱮ, ᱥᱚᱨᱠᱟᱨ ᱯᱟᱦᱴᱟ ᱠᱷᱚᱱ ᱠᱤ ᱚᱱᱠᱟᱱᱟᱜ ᱡᱟᱦᱟᱱ ᱠᱟᱹᱢᱤ ᱦᱚᱨᱟ ᱱᱚᱣᱟ ᱵᱟᱵᱚᱛ ᱛᱮ ᱛᱟᱦᱮᱸ ᱫᱟᱲᱮᱭᱟᱜᱼᱟ? ᱮᱠᱢᱟᱛᱨᱚ ᱱᱩᱠᱩ ᱫᱚᱠᱚ ᱥᱟᱵ ᱫᱟᱲᱮᱭᱟᱜᱼᱟ ᱠᱚ ᱦᱚᱭᱛᱚ ᱯᱨᱚᱥᱟᱥᱚᱱ᱾ ᱯᱨᱚᱥᱟᱥᱚᱱ ᱜᱮ ᱮᱠᱢᱟᱛᱨᱚ ᱠᱚ ᱦᱟᱛᱟᱣ ᱫᱟᱲᱮᱭᱟᱜᱼᱟ ᱠᱚ, ᱡᱮ ᱢᱮᱱᱛᱮ ᱵᱟᱝ ᱥᱟᱹᱨᱤᱜᱮ ᱟᱯᱮ ᱡᱟᱦᱟᱸ ᱠᱚ ᱦᱚᱸᱜᱼᱚ ᱱᱟ ᱠᱚ ᱢᱤᱫ ᱵᱟᱨ ᱡᱟᱦᱟᱸ ᱡᱤᱱᱤᱥ ᱧᱮᱞᱚᱜᱚᱜ ᱠᱟᱱ ᱛᱟᱯᱮᱭᱟ, ᱚᱱᱟ ᱠᱚᱫᱚ ᱵᱟᱹᱲᱤᱡᱚᱜ ᱠᱟᱱ ᱛᱟᱯᱮᱭᱟ, ᱟᱯᱮ ᱱᱚᱣᱟ ᱠᱚᱫᱚ ᱯᱮ ᱮᱛᱚᱢ ᱦᱚᱴᱚ ᱠᱟᱜ ᱠᱷᱟᱱ ᱥᱮ ᱵᱟᱹᱜᱤᱭᱟᱜ ᱠᱷᱟᱱ ᱫᱚ ᱵᱳᱜᱮᱜ ᱛᱟᱯᱮᱭᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱦᱟᱺᱰᱤ ᱯᱟᱹᱣᱨᱟᱹ ᱧᱩᱭ ᱨᱮᱱᱟᱜ ᱪᱚᱞᱚᱱ ᱟᱨ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱛ ᱟᱹᱰᱤ ᱟᱭᱢᱟ ᱠᱟᱛᱷᱟ ᱵᱚᱱ ᱵᱟᱰᱟᱭ ᱧᱟᱢ ᱠᱮᱫᱟ ᱢᱟᱱᱚᱛᱟᱱ ᱥᱩᱨᱚᱛᱚᱱ ᱢᱟᱱᱰᱤ ᱜᱚᱢᱠᱮ ᱴᱷᱮᱱ ᱠᱷᱚᱱ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱢᱟ ᱤᱧ ᱯᱟᱦᱴᱟ ᱴᱷᱮᱱ ᱠᱷᱚᱱᱟᱜ ᱦᱚᱸ ᱡᱚᱦᱟᱨ᱾ ᱦᱟᱺᱰᱤ ᱯᱟᱹᱣᱨᱟᱹ ᱧᱩ ᱨᱮᱱᱟᱜ ᱪᱚᱞᱚᱱ ᱟᱨ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱥᱮᱞᱮᱫ ᱠᱤᱱ ᱛᱟᱦᱮᱸ ᱞᱮᱱᱟ ᱥᱩᱨᱚᱛᱚᱱ ᱢᱟᱱᱰᱤ ᱟᱨ ᱥᱤᱛᱟᱹᱨᱟᱢ ᱵᱟᱥᱠᱮ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱟᱵᱩᱫᱟᱥ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱵᱟᱵᱩᱫᱟᱥ ᱴᱩᱰᱩ ᱟᱨ ᱩᱨᱢᱤᱞᱟ ᱴᱩᱰᱩ᱾ ᱟᱠᱷᱲᱟ ᱨᱮ ᱛᱩᱢᱫᱟᱹᱜ ᱴᱟᱢᱟᱠ ᱨᱩ ᱠᱮᱫ ᱠᱚ ᱨᱩᱥᱤᱠᱟ ᱢᱟ, ᱨᱟᱹᱥᱠᱟᱹ ᱜᱮ ᱨᱩ ᱥᱟᱰᱮ ᱟᱸᱡᱚᱢᱚᱜ, ᱱᱟᱪᱚᱱᱤᱭᱟᱹ ᱡᱷᱚᱢᱚᱨᱮ ᱡᱷᱚᱢᱚᱨ᱾ ᱨᱟᱹᱥᱠᱟᱹ ᱜᱮ ᱨᱩ ᱥᱟᱰᱮ ᱟᱸᱡᱚᱢᱚᱜ, ᱱᱟᱪᱚᱱᱤᱭᱟᱹ ᱡᱷᱚᱢᱚᱨᱮ ᱡᱷᱚᱢᱚᱨ᱾ ᱡᱷᱚᱢᱚᱨᱮ ᱡᱷᱚᱢᱚᱨ, ᱨᱟᱹᱥᱠᱟᱹ ᱜᱮ ᱨᱩ ᱥᱟᱰᱮ ᱟᱸᱡᱚᱢᱚᱜ, ᱱᱟᱪᱚᱱᱤᱭᱟᱹ ᱡᱷᱚᱢᱚᱨᱮ ᱡᱷᱚᱢᱚᱨ᱾ ᱨᱟᱹᱥᱠᱟᱹ ᱜᱮ ᱨᱩ ᱥᱟᱰᱮ ᱟᱸᱡᱚᱢᱚᱜ, ᱱᱟᱪᱚᱱᱤᱭᱟᱹ ᱡᱷᱚᱢᱚᱨᱮ ᱡᱷᱚᱢᱚᱨ᱾ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾